ᱵᱮᱥ ᱴᱷᱤᱠ ᱩᱭᱩᱝ ᱫᱚᱨᱠᱟᱨ ᱠᱟᱱᱟ᱾ ᱡᱩᱫᱤ ᱯᱷᱚᱨᱣᱟᱨᱰ ᱠᱮᱜᱼᱟ ᱠᱚ, ᱮᱱᱠᱷᱟᱱ ᱢᱟ ᱱᱟᱯᱟᱭ ᱠᱟᱛᱷᱟ᱾ ᱡᱩᱫᱤ ᱚᱸᱰᱮ ᱜᱮ ᱥᱮᱭᱟᱜ ᱠᱟᱱᱟ ᱡᱟᱦᱟᱸ ᱨᱮᱵᱚ ᱡᱚᱢᱟ ᱟᱠᱟᱫ, ᱛᱚᱵᱮ ᱴᱷᱮᱯᱚ, ᱟᱵᱚ ᱫᱚ ᱮᱸᱜᱟ ᱠᱟᱹᱴᱩᱵ, ᱮᱸᱜᱟ ᱠᱟᱹᱴᱩᱵ ᱜᱮᱵᱚ ᱢᱚᱠᱟᱣᱟᱭᱟ᱾ ᱢᱟᱹᱡᱷᱤ ᱯᱟᱨᱜᱟᱱᱟ ᱠᱚ ᱥᱟᱹᱜᱟᱹᱭ ᱠᱚ ᱫᱚᱦᱚ ᱜᱚᱫᱟ, ᱟᱹᱛᱩ ᱟᱹᱛᱩ ᱠᱚ ᱰᱷᱟᱸᱰᱨᱟ ᱰᱟᱠᱮ ᱜᱚᱫᱟ᱾ ᱟᱵᱚ ᱫᱚ ᱡᱷᱟᱸᱜᱟᱭ ᱯᱩᱴᱟᱹ ᱵᱚ ᱚᱰᱚᱠᱚᱜ ᱛᱮ ᱨᱮᱞᱤ ᱨᱮᱵᱚ ᱢᱮᱱᱟ, "ᱟᱹᱫᱤᱵᱟᱹᱥᱤ ᱮᱠᱛᱟ ᱡᱤᱱᱫᱟᱵᱟᱫ, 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 ᱡᱤᱱᱫᱟᱵᱟᱫ᱾" ᱟᱨ ᱡᱟᱦᱟᱸᱭ ᱵᱟᱹᱭᱨᱤ ᱠᱟᱱᱟ ᱩᱱᱤ ᱧᱩᱛᱩᱢ ᱛᱮ ᱢᱩᱨᱫᱟᱵᱟᱫ, ᱢᱩᱨᱫᱟᱵᱟᱫ᱾ ᱟᱵᱚ ᱫᱚ ᱱᱚᱣᱟ ᱡᱤᱱᱫᱟᱵᱟᱫ, ᱢᱩᱨᱫᱟᱵᱟᱫ ᱢᱮᱱ ᱨᱮᱜᱮ ᱠᱚ ᱫᱚᱦᱚ ᱠᱟᱵᱚᱱᱟ᱾ ᱥᱟᱱᱟᱢ ᱠᱚ ᱡᱚᱦᱟᱨ, ᱤᱧ ᱜᱮ ᱵᱷᱟᱜᱽᱢᱟᱛ ᱢᱩᱨᱢᱩ᱾ ᱱᱤᱛᱚᱜ ᱟᱯᱮ ᱥᱟᱱᱟᱢ ᱠᱚᱯᱮ ᱥᱟᱢᱟᱝ ᱩᱛᱟᱹᱨ ᱟᱠᱟᱫ ᱛᱟᱵᱚᱱᱟ ᱱᱚᱣᱟ ᱟᱵᱚᱣᱟᱜ ᱫᱷᱚᱨᱚᱢ ᱡᱚᱲᱟ ᱭᱩᱴᱩᱵᱽ ᱪᱮᱱᱮᱞ᱾ ᱛᱚᱵᱮ ᱫᱮᱞᱟ ᱵᱚᱱ ᱥᱟᱱᱟᱢ ᱠᱚᱜᱮ ᱫᱮ ᱥᱟᱹᱜᱩᱱ ᱟᱛᱟᱝ ᱫᱟᱨᱟᱢ ᱢᱮᱱᱟᱜ ᱟᱠᱟᱫᱼᱟ ᱱᱚᱣᱟ ᱟᱵᱚᱣᱟᱜ ᱫᱷᱚᱨᱚᱢ ᱡᱚᱲᱟ ᱭᱩᱴᱩᱵᱽ ᱪᱮᱱᱮᱞ ᱛᱟᱞᱟᱛᱮ᱾ ᱛᱚᱵᱮ ᱤᱧ ᱨᱤᱱ ᱥᱟᱱᱟᱢ ᱦᱩᱰᱤᱧ ᱢᱟᱨᱟᱝ ᱵᱚᱭᱦᱟ ᱢᱤᱥᱤ ᱠᱚ, ᱜᱚᱢᱠᱮ ᱠᱚ, ᱜᱟᱛᱮ ᱠᱚ, ᱫᱮᱞᱟ ᱵᱚᱱ ᱛᱮᱦᱮᱧᱟᱜ ᱱᱤᱛᱚᱜᱟᱜ ᱱᱚᱣᱟ ᱠᱷᱟᱴᱚ ᱢᱟᱪᱷᱟ ᱵᱟᱨᱯᱚᱫ ᱟᱲᱟᱝ ᱵᱷᱤᱰᱤᱭᱳ ᱨᱮᱫᱚ ᱵᱚ ᱜᱟᱞᱚᱪᱟ ᱪᱮ ᱵᱚᱱ ᱜᱟᱯᱟᱞ ᱢᱟᱨᱟᱣ ᱧᱚᱜᱚᱜᱼᱟ᱾ ᱚᱱᱮ ᱡᱮ ᱠᱩᱬᱵᱤ ᱠᱚᱣᱟᱜ ᱠᱟᱹᱢᱤ ᱠᱟᱹᱨᱫᱷᱟᱹᱱᱤ ᱧᱮᱞ ᱠᱟᱛᱮ ᱟᱵᱚ ᱦᱚᱸᱵᱚ ᱵᱤᱨᱳᱫᱷ ᱠᱮᱫ, ᱠᱩᱬᱵᱤ ᱢᱟᱦᱟᱛᱚ ᱧᱩᱛᱩᱢ ᱛᱮ ᱟᱵᱚ ᱢᱩᱨᱫᱟᱵᱟᱫ, ᱢᱩᱨᱫᱟᱵᱟᱫ ᱢᱮᱱᱛᱮ ᱵᱚ ᱢᱮᱱ ᱠᱮᱫ, ᱚᱱᱟ ᱥᱟᱶ ᱥᱟᱶᱛᱮ ᱟᱵᱚ ᱥᱟᱸᱜᱮ ᱦᱚᱲ ᱠᱚ, ᱡᱟᱦᱟᱸ ᱛᱤᱱᱟᱹᱜ ᱟᱹᱫᱤᱵᱟᱹᱥᱤ ᱜᱟᱛᱟᱠ ᱦᱚᱲ ᱢᱮᱱᱟᱜ ᱟᱠᱟᱫ ᱵᱚᱱᱟ, ᱡᱚᱛᱚ ᱜᱮ ᱡᱮᱢᱮᱢ ᱥᱚᱨᱠᱟᱨ ᱵᱤᱨᱳᱫᱷ ᱨᱮ ᱡᱟᱦᱟᱸ ᱫᱚ ᱦᱳᱥ ᱢᱮ ᱟᱣ, ᱦᱳᱥ ᱢᱮ ᱟᱣ, ᱱᱚᱣᱟ ᱵᱚᱱ ᱢᱮᱱ ᱠᱮᱫ᱾ ᱛᱚᱵᱮ ᱚᱱᱮ ᱡᱮ ᱠᱩᱬᱵᱤ ᱵᱤᱨᱳᱫᱷ ᱨᱮ, ᱥᱚᱨᱠᱟᱨ ᱵᱤᱨᱳᱫᱷ ᱨᱮ ᱡᱟᱦᱟᱸ ᱫᱚ ᱟᱵᱚ ᱵᱚ ᱞᱟᱲᱟᱣ ᱞᱮᱱ, ᱨᱟᱸᱜᱟᱣᱱᱟ ᱨᱮᱞᱤ ᱵᱚ ᱥᱚᱫᱚᱨ ᱠᱮᱫ, ᱢᱩᱨᱫᱟᱵᱟᱫ, ᱦᱳᱥ ᱢᱮ ᱟᱣ ᱢᱮᱱᱛᱮ ᱵᱚ ᱢᱮᱱ ᱠᱮᱫ, ᱛᱚᱵᱮ ᱡᱟᱦᱟᱸ ᱴᱷᱟᱶ ᱠᱷᱚᱱ ᱨᱮᱞᱤ ᱵᱚ ᱮᱦᱚᱵ ᱠᱮᱫ ᱫᱚ, ᱡᱟᱦᱟᱸ ᱫᱷᱟᱹᱨᱤᱡ ᱵᱚ ᱥᱮᱴᱮᱨ ᱞᱮᱱ ᱫᱚ, ᱟᱵᱚᱣᱟᱜ ᱢᱟᱝ ᱚᱞ ᱛᱚᱞ ᱠᱟᱛᱮ, ᱠᱷᱚᱫᱟ ᱠᱟᱛᱮ, ᱨᱮᱫ ᱫᱚᱦᱚ ᱠᱟᱛᱮ, ᱡᱟᱦᱟᱸ ᱫᱚᱵᱚ ᱥᱚᱜᱮ ᱦᱚᱴᱚ ᱠᱟᱫ ᱪᱮ ᱵᱚ ᱮᱢ ᱪᱟᱞ ᱦᱚᱴᱚ ᱠᱟᱫ, ᱛᱚᱵᱮ ᱚᱸᱰᱮ ᱠᱷᱚᱱ ᱢᱟᱲᱟᱝ ᱥᱮᱫ ᱪᱟᱞᱟᱣ ᱟᱠᱟᱱᱟ ᱪᱮ ᱵᱟᱝᱟ, ᱪᱮ ᱮᱸᱰᱮ ᱫᱷᱟᱹᱨᱤᱡ ᱜᱮ ᱢᱮᱱᱟᱜᱼᱟ, ᱚᱱᱟ ᱠᱚ ᱵᱤᱥᱚᱭ ᱛᱮ ᱫᱮᱵᱚᱱ ᱟᱞᱳᱪᱚᱱᱟᱭᱟ ᱪᱮ ᱵᱚᱱ ᱜᱟᱯᱟᱞ ᱢᱟᱨᱟᱣ ᱧᱚᱜᱟ᱾ ᱛᱚᱵᱮ ᱫᱮ, ᱱᱚᱣᱟ ᱵᱷᱤᱰᱤᱭᱳ ᱨᱮ ᱡᱟᱦᱟᱸᱭ ᱠᱚ ᱡᱚᱯᱲᱟᱣ ᱢᱮᱱᱟᱜ ᱟᱠᱟᱫ ᱵᱚᱱᱟ, ᱛᱚᱵᱮ ᱤᱧᱟᱹᱜ ᱩᱭᱦᱟᱹᱨ ᱵᱤᱪᱟᱹᱨ ᱠᱚ ᱟᱸᱡᱚᱢ ᱵᱟᱲᱟ ᱠᱟᱛᱮ, ᱱᱚᱣᱟ ᱵᱷᱤᱰᱤᱭᱳ ᱠᱚᱨᱮᱱᱟᱜ ᱠᱟᱛᱷᱟ ᱠᱚ ᱟᱛᱮᱱ ᱟᱸᱡᱚᱢ ᱠᱟᱛᱮ, ᱟᱯᱟᱱ ᱟᱹᱯᱤᱱᱟᱜ ᱨᱟᱭ ᱪᱮᱫ ᱠᱟᱱᱟ, ᱫᱮ ᱚᱱᱛᱚᱨ ᱩᱡᱟᱹᱲ ᱟᱛᱮ ᱠᱚᱢᱮᱱᱴ ᱛᱟᱞᱟᱛᱮ ᱞᱟᱹᱭ ᱛᱟᱵᱚᱱ ᱯᱮ, ᱟᱯᱮ ᱚᱠᱟ ᱞᱮᱠᱟ ᱯᱮ ᱵᱩᱡᱷᱟᱹᱣ ᱠᱮᱜᱼᱟ ᱟᱨ ᱟᱯᱮᱭᱟᱜ ᱨᱟᱭ ᱱᱚᱣᱟ ᱵᱷᱤᱰᱤᱭᱳ ᱤᱫᱤ ᱠᱟᱛᱮ ᱪᱮᱫ ᱠᱟᱱᱟ ᱢᱮᱱᱛᱮ ᱤᱧ ᱦᱚᱸ ᱵᱟᱲᱟᱭ ᱦᱚᱪᱚᱧ ᱛᱟᱵᱚᱱ ᱯᱮ᱾ ᱟᱨ ᱱᱚᱣᱟ ᱵᱷᱤᱰᱤᱭᱳ ᱨᱮ ᱡᱩᱫᱤ ᱟᱯᱮ ᱥᱟᱱᱟᱢ ᱠᱚ ᱞᱟᱹᱜᱤᱫ ᱠᱩᱠᱞᱤ ᱛᱟᱦᱮᱱᱟ, ᱛᱚᱵᱮ ᱛᱮᱞᱟ ᱡᱩᱫᱤ ᱟᱯᱮᱭᱟᱜ ᱚᱱᱛᱚᱨ ᱨᱮ ᱛᱟᱦᱮᱸ ᱠᱚᱜᱼᱟ, ᱮᱱᱠᱷᱟᱱ ᱛᱮᱞᱟ ᱦᱚᱸᱯᱮ ᱮᱢᱚᱜᱼᱟ ᱢᱮᱱᱛᱮ ᱟᱯᱮᱭᱟᱜ ᱛᱮᱞᱟ ᱛᱟᱺᱜᱤ ᱨᱮ ᱤᱧ ᱫᱩᱧ ᱛᱟᱦᱮᱸ ᱠᱚᱜ ᱛᱟᱵᱚᱱᱟ᱾ ᱛᱚᱵᱮ ᱱᱚᱜᱼᱚᱭ ᱡᱮ ᱟᱵᱚ ᱠᱩᱬᱵᱤ ᱠᱚ ᱵᱤᱨᱳᱫᱷ ᱨᱮ, ᱥᱚᱨᱠᱟᱨ ᱵᱤᱨᱳᱫᱷ ᱨᱮ ᱞᱟᱲᱟᱣ ᱮᱱᱟ ᱵᱚ, ᱡᱟᱦᱟᱸ ᱛᱤᱱᱟᱹᱜ ᱜᱮ ᱢᱟᱹᱡᱷᱤ ᱠᱚ, ᱯᱟᱨᱜᱟᱱᱟ ᱠᱚ ᱥᱟᱹᱜᱟᱹᱭ ᱡᱚᱯᱲᱟᱣ ᱠᱟᱛᱮ, ᱟᱹᱛᱩ ᱟᱹᱛᱩ ᱰᱟᱠᱮ ᱰᱟᱠᱨᱟ ᱠᱟᱛᱮ, ᱰᱷᱟᱸᱰᱨᱟ ᱠᱟᱛᱮ ᱡᱟᱦᱟᱸ ᱫᱚᱠᱚ ᱚᱰᱚᱠ ᱦᱚᱪᱚ ᱠᱮᱫ ᱵᱚᱱᱟ, ᱡᱟᱦᱟᱸ ᱴᱷᱟᱶ ᱨᱮ ᱧᱟᱯᱟᱢ ᱡᱟᱣᱨᱟ ᱛᱟᱦᱮᱸ ᱠᱟᱱᱟ, ᱚᱸᱰᱮ ᱠᱷᱚᱱ ᱡᱟᱦᱟᱸ ᱫᱚ ᱡᱟᱣᱨᱟ ᱢᱤᱫ ᱠᱟᱛᱮ ᱨᱟᱹᱜᱟᱹ ᱨᱟᱹᱜᱟᱹ ᱥᱟᱸᱜᱮ ᱦᱚᱲᱟᱜ ᱟᱣᱟᱡᱽ ᱟᱸᱫᱳᱲ ᱟᱛᱮ ᱡᱟᱦᱟᱸ ᱫᱚᱵᱚ ᱨᱮᱞᱤ ᱠᱮᱜᱼᱟ᱾ ᱡᱟᱦᱟᱸ ᱴᱷᱟᱶ ᱨᱮ ᱥᱮᱴᱮᱨ ᱨᱮᱱᱟᱜ ᱛᱟᱦᱮᱸ ᱠᱟᱱ ᱛᱟᱵᱚᱱᱟ ᱪᱮ ᱛᱟᱦᱮᱸ ᱠᱟᱱ ᱛᱟᱵᱚᱱᱟ, ᱚᱸᱰᱮ ᱚᱞ ᱛᱚᱞ ᱠᱟᱛᱮ, ᱠᱷᱚᱫᱟ ᱠᱟᱛᱮ, ᱨᱮᱫ ᱠᱟᱛᱮ ᱡᱟᱦᱟᱸ ᱫᱚᱵᱚ ᱪᱟᱞ ᱟᱠᱟᱜᱼᱟ᱾ ᱪᱟᱞ ᱟᱠᱟᱜ ᱵᱚ ᱱᱚᱣᱟ ᱠᱚ, ᱡᱟᱦᱟᱸ ᱡᱟᱦᱟᱸ ᱠᱚ ᱟᱵᱚ ᱵᱚ ᱟᱸᱥᱚᱜ ᱠᱟᱱᱟ, ᱡᱟᱦᱟᱸ ᱡᱟᱦᱟᱸ ᱠᱚᱵᱚ ᱠᱷᱚᱡᱚᱜ ᱠᱟᱱᱟ, ᱡᱟᱦᱟᱸ ᱠᱚᱵᱚ ᱵᱤᱨᱳᱫᱷᱮᱜᱼᱟ, ᱚᱱᱠᱟᱱᱟᱜ ᱚᱞ ᱛᱚᱞ ᱠᱷᱚᱫᱟ ᱠᱟᱛᱮ ᱵᱚ ᱪᱟᱞ ᱟᱠᱟᱜᱼᱟ᱾ ᱛᱚᱵᱮ ᱚᱠᱟ ᱨᱮᱵᱚ ᱪᱟᱞ ᱟᱠᱟᱜᱼᱟ? ᱡᱟᱦᱟᱸ ᱴᱷᱟᱶ ᱵᱚ ᱥᱮᱴᱮᱨ ᱟᱠᱟᱱᱟ, ᱮᱠ ᱛᱚ ᱵᱞᱚᱠ ᱨᱮ, ᱮᱠ ᱛᱚ ᱰᱤᱥᱤ ᱚᱯᱷᱤᱥ ᱨᱮ᱾ ᱛᱚᱵᱮ ᱱᱚᱝᱠᱟ ᱡᱟᱦᱟᱸ ᱴᱷᱟᱶ ᱨᱮᱜᱮ ᱵᱚ ᱥᱮᱴᱮᱨ ᱟᱠᱟᱱᱟ, ᱚᱱᱟ ᱫᱚ ᱥᱚᱨᱠᱟᱨᱟᱜ ᱠᱟᱨᱡᱟᱞᱚᱭ ᱠᱟᱱᱟ, ᱥᱚᱨᱠᱟᱨᱟᱜ ᱚᱯᱷᱤᱥ ᱠᱟᱱᱟ᱾ ᱛᱚᱵᱮ ᱥᱚᱨᱠᱟᱨᱟᱜ ᱵᱤᱨᱳᱫᱷ ᱨᱮ ᱡᱩᱫᱤ ᱟᱵᱚ ᱦᱟᱭ ᱦᱟᱭ, ᱢᱩᱨᱫᱟᱵᱟᱫᱽ ᱱᱚᱣᱟ ᱵᱚᱱ ᱢᱮᱱ ᱟᱠᱟᱜᱼᱟ, ᱦᱚᱥ ᱢᱮ ᱟᱣ ᱱᱚᱣᱟ ᱵᱚᱱ ᱢᱮᱱ ᱟᱠᱟᱜᱼᱟ, ᱛᱚᱵᱮ ᱥᱚᱨᱠᱟᱨᱟᱜ ᱜᱚᱲᱟ ᱠᱷᱚᱱ, ᱥᱚᱨᱠᱟᱨᱟᱜ ᱠᱟᱨᱡᱟᱞᱚᱭ ᱠᱷᱚᱱ, ᱥᱚᱨᱠᱟᱨᱟᱜ ᱚᱯᱷᱤᱥ ᱠᱷᱚᱱ, ᱥᱚᱨᱠᱟᱨᱟᱜ ᱚᱲᱟᱜ ᱠᱷᱚᱱ ᱢᱟᱲᱟᱝ ᱥᱮᱫ ᱟᱵᱚᱣᱟᱜ ᱟᱥᱟ, ᱡᱟᱦᱟᱸ ᱛᱤᱱᱟᱹᱜ ᱩᱭᱦᱟᱹᱨ, ᱡᱟᱦᱟᱸ ᱛᱤᱱᱟᱹᱜ ᱠᱷᱚᱡᱽ, ᱡᱟᱦᱟᱸ ᱛᱤᱱᱟᱹᱜ ᱠᱚᱠᱚᱭ ᱚᱞ ᱛᱚᱞ ᱠᱟᱛᱮ ᱵᱚ ᱮᱢ ᱟᱠᱟᱫ ᱫᱚ, ᱚᱱᱟ ᱢᱟᱲᱟᱝ ᱥᱮᱫ ᱯᱷᱚᱨᱣᱟᱨᱰ ᱟᱠᱟᱱᱟ ᱪᱮ ᱵᱟᱝᱟ, ᱢᱟᱲᱟᱝ ᱥᱮᱫ ᱵᱷᱮᱡᱟ ᱟᱠᱟᱱᱟ ᱪᱮ ᱵᱟᱝᱟ, ᱱᱚᱣᱟ ᱦᱚᱸ ᱟᱵᱚ ᱠᱷᱚᱡᱽ ᱛᱚᱞᱟᱥ ᱫᱚᱨᱠᱟᱨ ᱢᱮᱱᱟᱜ ᱟᱠᱟᱫ ᱛᱟᱵᱚᱱᱟ᱾ ᱡᱟᱦᱟᱸ ᱞᱮᱠᱟ ᱠᱩᱬᱵᱤ ᱠᱚ ᱥᱟᱯᱳᱨᱴ ᱨᱮ, ᱢᱟᱦᱟᱛᱚ ᱠᱚ ᱥᱟᱯᱳᱨᱴ ᱨᱮ, ᱟᱵᱚᱨᱤᱱ ᱜᱚᱢᱠᱮ ᱠᱚ ᱡᱷᱟᱲᱠᱷᱚᱸᱰ ᱥᱚᱨᱠᱟᱨ ᱦᱮᱢᱚᱱᱛ ᱥᱚᱨᱮᱱ ᱜᱚᱢᱠᱮ ᱛᱟᱹᱠᱤᱱ ᱥᱟᱶᱛᱮ ᱡᱟᱦᱟᱸ ᱛᱤᱱᱟᱹᱜ ᱜᱮ ᱚᱞ ᱛᱚᱞ ᱠᱷᱚᱫᱟ ᱥᱟᱭᱤᱱ ᱥᱤᱜᱽᱱᱮᱪᱟᱨ ᱠᱟᱛᱮ ᱠᱚ ᱮᱢ ᱜᱚᱫᱮᱫ ᱛᱟᱦᱮᱸᱫ ᱫᱚ, ᱛᱚᱵᱮ ᱚᱱᱟ ᱠᱷᱚᱵᱚᱨ ᱢᱟ ᱛᱤᱱᱟᱹᱜ ᱩᱠᱩᱨᱮ ᱛᱤᱱᱟᱹᱜ ᱥᱩᱸᱡᱩ ᱨᱮ ᱛᱟᱦᱮᱸ ᱠᱟᱱᱟ, ᱡᱚᱛᱚ ᱜᱮ ᱥᱯᱚᱥᱴ ᱯᱮ ᱵᱟᱲᱟᱭ ᱦᱚᱪᱚ ᱠᱮᱫ ᱵᱚᱱᱟ᱾ ᱛᱚᱵᱮ ᱫᱮ ᱱᱤᱛ ᱦᱚᱸ ᱚᱠᱛᱚ ᱵᱟᱰᱟᱭ ᱨᱮᱱᱟᱜ ᱢᱮᱱᱟᱜ ᱟᱠᱟᱫ ᱛᱟᱵᱚᱱᱟ᱾ ᱚᱱᱮ ᱡᱮ ᱠᱩᱬᱵᱤ ᱵᱤᱨᱳᱫᱷ ᱨᱮ, ᱥᱚᱨᱠᱟᱨ ᱵᱤᱨᱳᱫᱷ ᱨᱮ ᱚᱞ ᱠᱟᱛᱮ, ᱛᱚᱞ ᱠᱟᱛᱮ, ᱠᱷᱚᱫᱟ ᱠᱟᱛᱮ, ᱨᱮᱫ ᱠᱟᱛᱮ ᱟᱵᱚ ᱵᱚ ᱡᱚᱢᱟ ᱦᱚᱴᱚ ᱟᱠᱟᱫ ᱫᱚ, ᱟᱵᱚ ᱵᱚ ᱪᱟᱞ ᱦᱚᱴᱚ ᱟᱠᱟᱫ ᱫᱚ ᱥᱚᱨᱠᱟᱨᱤ ᱠᱚᱨᱢᱚᱪᱟᱨᱤ ᱴᱷᱮᱱ, ᱥᱚᱨᱠᱟᱨᱤ ᱠᱟᱹᱢᱤᱭᱟᱹ ᱴᱷᱮᱱ, ᱛᱚᱵᱮ ᱩᱱᱠᱩ ᱢᱟᱲᱟᱝ ᱥᱮᱫ ᱠᱚ ᱵᱷᱮᱡᱟᱭᱮᱫᱼᱟ ᱪᱮ ᱵᱟᱝᱟ, ᱪᱮ ᱮᱸᱰᱮ ᱵᱷᱳᱨ ᱜᱮ ᱛᱟᱦᱮᱱ ᱠᱟᱱᱟ, ᱠᱷᱟᱹᱞᱤ ᱟᱵᱚ ᱫᱚ ᱡᱷᱟᱞᱠᱟᱣ ᱜᱮ ᱢᱟᱞᱠᱟᱣ ᱜᱮᱠᱚ ᱚᱰᱚᱠ ᱞᱮᱫ ᱵᱚᱱᱟ, ᱱᱚᱣᱟ ᱦᱚᱸ ᱵᱟᱰᱟᱭ ᱛᱮᱭᱟᱜ ᱢᱮᱱᱟᱜ ᱟᱠᱟᱫ ᱛᱟᱵᱚᱱᱟ᱾ ᱛᱚᱵᱮ ᱫᱮ ᱱᱚᱣᱟ ᱠᱟᱛᱷᱟ ᱦᱚᱸ ᱥᱚᱫᱚᱨ ᱢᱟ, ᱱᱚᱣᱟ ᱠᱟᱛᱷᱟ ᱦᱚᱸ ᱥᱟᱵ ᱚᱰᱚᱠ ᱢᱟ, ᱟᱨ ᱥᱮᱱ ᱠᱟᱛᱮ ᱵᱚ ᱩᱭᱩᱝ ᱢᱟ, ᱩᱱᱠᱩ ᱥᱚᱨᱠᱟᱨᱤ ᱠᱟᱹᱢᱤᱭᱟᱹ ᱠᱚ, ᱥᱚᱨᱠᱟᱨᱤ ᱜᱩᱛᱤ ᱠᱚ ᱢᱟᱲᱟᱝ ᱥᱮᱫᱟᱜ ᱠᱟᱹᱢᱤ ᱠᱚ ᱠᱟᱹᱢᱤ ᱠᱟᱱᱟ ᱪᱮ ᱵᱟᱝᱟ, ᱱᱚᱣᱟ ᱠᱚᱵᱚᱱ ᱧᱮᱞᱟ᱾ ᱫᱚᱨᱠᱟᱨ ᱢᱮᱱᱟᱜ ᱟᱠᱟᱫ ᱛᱟᱵᱚᱱᱟ, ᱞᱟᱹᱠᱛᱤ ᱢᱮᱱᱟᱜ ᱟᱠᱟᱫ ᱛᱟᱵᱚᱱᱟ᱾ ᱟᱨ ᱵᱟᱠᱷᱟᱱ ᱟᱵᱚ ᱫᱚ ᱵᱚᱠᱟ ᱵᱮᱱᱟᱣ ᱠᱟᱛᱮ ᱜᱮ ᱦᱚᱦᱚ ᱟᱵᱚᱱᱟ ᱠᱚ, ᱨᱮᱸᱜᱮᱡ ᱛᱮᱛᱟᱝ ᱥᱚᱱᱟ ᱞᱮᱠᱟᱱ ᱚᱠᱛᱚ ᱠᱚ ᱮᱲᱮ ᱵᱟᱹᱜᱤ ᱠᱟᱛᱮ, ᱡᱟᱦᱟᱸ ᱫᱚ ᱢᱤᱫ ᱵᱮᱲᱟᱢ ᱪᱷᱩᱴᱟᱹᱣ ᱞᱮᱱᱠᱷᱟᱱ ᱪᱩᱞᱦᱟᱹ ᱨᱮ ᱥᱮᱸᱜᱮᱞ ᱡᱩᱞᱩᱜᱼᱟ, ᱚᱱᱠᱟᱱᱟᱜ ᱚᱠᱛᱚ ᱠᱚ ᱮᱲᱮ ᱵᱟᱹᱜᱤ ᱠᱟᱛᱮ ᱟᱢ ᱫᱚ ᱦᱤᱡᱩᱜ ᱠᱟᱱ ᱜᱟᱬᱟ ᱯᱤᱲᱦᱤ ᱞᱟᱹᱜᱤᱫ ᱩᱭᱦᱟᱹᱨ ᱠᱟᱛᱮ ᱟᱢ ᱫᱚ ᱚᱲᱟᱜ ᱠᱷᱚᱱᱮᱢ ᱚᱰᱚᱠ ᱠᱚᱣᱟ, ᱟᱨ ᱱᱟᱛᱮ ᱫᱚ ᱵᱚᱠᱟ ᱵᱟᱠᱷᱟᱱ ᱠᱚ ᱵᱮᱱᱟᱣ ᱡᱚᱝᱟ᱾ ᱡᱟᱦᱟᱸ ᱚᱯᱷᱤᱥ ᱨᱮ ᱟᱵᱚ ᱥᱮᱱ ᱠᱟᱛᱮ ᱚᱞ ᱛᱚᱞ ᱠᱷᱚᱫᱟ ᱠᱟᱛᱮ ᱵᱚ ᱮᱢ ᱦᱚᱴᱚ ᱟᱠᱟᱫ ᱫᱚ, ᱚᱸᱰᱮ ᱠᱷᱚᱱ ᱡᱩᱫᱤ ᱵᱟᱠᱚ ᱯᱷᱚᱨᱣᱟᱨᱰ ᱟᱠᱟᱫᱼᱟ, ᱮᱱᱠᱷᱟᱱ ᱡᱟᱦᱟᱸ ᱛᱤᱱᱟᱹᱜ ᱚᱱᱟ ᱠᱟᱨᱡᱟᱞᱚᱭ ᱨᱮ, ᱡᱟᱦᱟᱸ ᱛᱤᱱᱟᱹᱜ ᱚᱱᱟ ᱵᱞᱚᱠ ᱚᱯᱷᱤᱥ ᱨᱮ, ᱡᱟᱦᱟᱸ ᱛᱤᱱᱟᱹᱜ ᱚᱱᱟ ᱥᱚᱨᱠᱟᱨᱟᱜ ᱚᱲᱟᱜ ᱨᱮ ᱠᱟᱹᱢᱤᱭᱟᱹ ᱠᱚ ᱜᱩᱛᱤ ᱠᱚ ᱢᱮᱱᱟᱜ ᱟᱠᱟᱫ ᱠᱚᱫᱚ, ᱩᱱᱠᱩ ᱚᱨ ᱚᱰᱚᱠ ᱠᱟᱛᱮ ᱵᱟᱹᱨᱩ ᱰᱟᱝ ᱞᱮᱠᱟ ᱵᱚ ᱩᱨ ᱠᱚᱣᱟ, ᱩᱨ ᱠᱚᱣᱟ ᱵᱚ᱾ ᱡᱩᱫᱤ ᱢᱟᱲᱟᱝ ᱥᱮᱫ ᱵᱟᱠᱚ ᱯᱷᱚᱨᱣᱟᱨᱰ ᱟᱠᱟᱜᱼᱟ, ᱡᱩᱫᱤ ᱢᱟᱲᱟᱝ ᱥᱮᱫ ᱵᱟᱠᱚ ᱵᱷᱮᱡᱟᱭᱮᱜᱼᱟ, ᱟᱵᱚ ᱵᱚᱠᱟ ᱠᱚ ᱵᱮᱱᱟᱣᱮᱫ ᱵᱚᱱᱟ, ᱛᱚᱵᱮ ᱛᱷᱤᱨ ᱫᱚ ᱵᱟᱵᱚ ᱛᱟᱦᱮᱱᱟ, ᱦᱟᱹᱯᱤ ᱫᱚ ᱵᱟᱵᱚ ᱛᱟᱦᱮᱱᱟ᱾ ᱩᱱᱠᱩ ᱦᱚᱸ ᱥᱚᱨᱠᱟᱨᱟᱜ ᱚᱲᱟᱜ ᱠᱷᱚᱱ ᱚᱨ ᱚᱰᱚᱠ ᱠᱟᱛᱮ ᱵᱟᱹᱨᱩ ᱰᱟᱝ ᱞᱮᱠᱟ ᱵᱚ ᱩᱨ ᱠᱚᱣᱟ, ᱟᱨ ᱡᱟᱦᱟᱸ ᱛᱤᱱᱟᱹᱜ ᱜᱮ ᱵᱩᱞᱩᱝ ᱢᱟᱹᱨᱤᱪ ᱛᱟᱦᱮᱱᱟ, ᱥᱤᱯᱤ ᱠᱟᱛᱮ ᱵᱚ ᱚᱡᱚᱜ ᱟᱠᱚᱣᱟ᱾ ᱛᱚᱵᱮ ᱮᱱᱟᱝ ᱠᱚ ᱴᱷᱤᱠᱟᱹᱭᱟ ᱩᱱᱠᱩ ᱥᱚᱨᱠᱟᱨᱤ ᱠᱚᱨᱢᱚᱪᱟᱨᱤ ᱪᱮ ᱠᱟᱹᱢᱤᱭᱟᱹ ᱜᱩᱛᱤ ᱠᱚ, ᱡᱮ ᱟᱵᱚ ᱨᱮᱸᱜᱮᱡ ᱦᱚᱲᱟᱜ ᱡᱟᱦᱟᱸ ᱟᱣᱟᱡᱽ ᱛᱤᱱᱟᱹᱜ ᱫᱟᱢᱟᱱᱟ, ᱛᱤᱱᱟᱹᱜ ᱫᱟᱲᱮᱭᱟᱱᱟ ᱟᱨ ᱛᱤᱱᱟᱹᱜ ᱟᱵᱚ ᱠᱮᱴᱮᱡ ᱟᱱᱟ, ᱱᱚᱣᱟ ᱠᱚ ᱴᱷᱤᱠᱟᱹᱭᱟ᱾ ᱟᱨ ᱵᱟᱠᱷᱟᱱ ᱫᱚ ᱡᱟᱦᱟᱸ ᱢᱟᱹᱡᱷᱤ ᱯᱟᱨᱜᱟᱱᱟ ᱠᱚ ᱦᱚᱦᱚ ᱜᱚᱫ ᱟᱵᱚᱱᱟ, ᱟᱵᱚ ᱫᱚ ᱚᱠᱛᱚ ᱚᱰᱚᱠ ᱠᱟᱛᱮ ᱡᱷᱮᱸ ᱪᱷᱚ ᱜᱤᱫᱽᱨᱟᱹ ᱯᱤᱫᱽᱨᱟᱹ ᱦᱮᱸ ᱦᱚᱵᱚᱨ ᱟᱛᱮ, ᱚᱠᱚᱭ ᱫᱚ ᱛᱟᱲᱟᱢ ᱜᱮ ᱵᱟᱭ ᱫᱟᱲᱮᱭᱟᱜ ᱠᱟᱱᱟ, ᱚᱠᱚᱭ ᱫᱚ ᱞᱟᱲᱟᱣ ᱜᱮ ᱵᱟᱭ ᱫᱟᱲᱮᱭᱟᱜ ᱠᱟᱱᱟ, ᱚᱠᱚᱭ ᱪᱚ ᱟᱣᱟᱡᱽ ᱚᱰᱚᱠ ᱜᱮ ᱵᱟᱭ ᱫᱟᱲᱮᱭᱟᱜ ᱠᱟᱱᱟ, ᱩᱱᱤ ᱦᱚᱸ ᱟᱣᱟᱡᱽ ᱮ ᱚᱰᱚᱠᱮᱜᱼᱟ, ᱵᱟᱝ ᱛᱟᱲᱟᱢ ᱫᱟᱲᱮᱭᱟᱜ ᱦᱚᱸᱭ ᱛᱟᱲᱟᱢᱮᱜᱼᱟ, ᱡᱷᱮᱸ ᱡᱷᱚ ᱡᱷᱮᱸᱜᱚ ᱯᱮᱴᱮ ᱜᱤᱫᱽᱨᱟᱹ ᱦᱟᱛᱮ ᱦᱚᱸ ᱯᱩᱨᱟᱹ ᱨᱮᱞᱤ ᱨᱮ ᱪᱷᱩᱴᱟᱹᱣ ᱠᱚᱜ ᱠᱟᱱᱟᱭ᱾ ᱡᱩᱫᱤ ᱟᱵᱚᱣᱟᱜ ᱱᱚᱣᱟ ᱪᱷᱩᱴᱟᱹᱣ ᱵᱟᱝ ᱜᱮᱞᱮ ᱵᱤᱞᱤᱜᱼᱟ ᱟᱨ ᱢᱟᱲᱟᱝ ᱥᱮᱫ ᱵᱟᱠᱚ ᱵᱷᱮᱡᱟᱭᱮᱜᱼᱟ, ᱛᱚᱵᱮ ᱟᱞᱚᱯᱮ ᱵᱚᱛᱚᱨᱚᱜ ᱛᱟᱵᱚᱱᱟ᱾ ᱡᱩᱫᱤ ᱡᱟᱦᱟᱸᱭ ᱠᱚᱯᱮ ᱵᱚᱛᱚᱨᱚᱜ ᱛᱟᱵᱚᱱᱟ, ᱨᱟᱸᱜᱟᱣᱱᱟ ᱨᱮᱞᱤ ᱠᱚᱨᱮ ᱫᱚ ᱟᱞᱚᱯᱮ ᱚᱰᱚᱠᱚᱜ ᱛᱟᱵᱚᱱᱟ, ᱟᱞᱚᱯᱮ ᱚᱰᱚᱠᱚᱜ ᱛᱟᱵᱚᱱᱟ᱾ ᱡᱩᱫᱤ ᱟᱯᱮ ᱯᱮ ᱢᱮᱱᱟ, ᱦᱤᱡᱩᱜ ᱠᱟᱱ ᱜᱟᱬᱟ, ᱦᱤᱡᱩᱜ ᱠᱟᱱ ᱯᱤᱲᱦᱤ ᱞᱟᱹᱜᱤᱫ ᱤᱧ ᱫᱩᱧ ᱚᱰᱚᱠᱚᱜ ᱜᱮᱭᱟ, ᱤᱧ ᱫᱚ ᱨᱮᱞᱤ ᱨᱤᱧ ᱥᱟᱢᱤᱞᱚᱜ ᱜᱮᱭᱟ, ᱛᱚᱵᱮ ᱫᱮ, ᱱᱚᱣᱟ ᱵᱟᱰᱟᱭ ᱨᱮᱱᱟᱜ ᱦᱚᱸ ᱟᱵᱚᱣᱟᱜ ᱫᱚᱨᱠᱟᱨ ᱢᱮᱱᱟᱜ ᱟᱠᱟᱫ ᱛᱟᱵᱚᱱ ᱜᱮᱭᱟ᱾ ᱡᱩᱫᱤ ᱢᱟᱲᱟᱝ ᱥᱮᱫ ᱵᱟᱠᱚ ᱪᱷᱩᱴᱟᱹᱣ ᱠᱟᱱᱟ ᱵᱷᱮᱡᱟ ᱞᱟᱹᱜᱤᱫ, ᱡᱩᱫᱤ ᱯᱷᱚᱨᱣᱟᱨᱰ ᱞᱟᱹᱜᱤᱫ ᱵᱟᱠᱚ ᱠᱩᱨᱩᱢᱩᱴᱩᱭᱮᱫᱼᱟ, ᱛᱚᱵᱮ ᱵᱟᱵᱚ ᱟᱲᱟᱜ ᱠᱚᱣᱟ ᱩᱱᱠᱩ ᱦᱚᱸ, ᱵᱟᱵᱚ ᱟᱲᱟᱜ ᱠᱚᱣᱟ ᱩᱱᱠᱩ ᱦᱚᱸ᱾ ᱛᱚᱵᱮ ᱤᱧ ᱫᱚ ᱢᱚᱱᱮ ᱢᱚᱱᱮᱛᱮ, ᱚᱱᱛᱚᱨ ᱢᱚᱱᱮᱛᱮ ᱱᱟᱥᱮᱱᱟᱜ ᱰᱟᱣᱩᱴ ᱤᱧ ᱵᱩᱡᱷᱟᱹᱣᱮᱫᱼᱟ᱾ ᱰᱟᱣᱩᱴ ᱤᱧ ᱵᱩᱡᱷᱟᱹᱣᱮᱫᱼᱟ ᱪᱮᱫ ᱠᱚ? ᱡᱮ ᱡᱟᱦᱟᱸ ᱛᱤᱱᱟᱹᱜ ᱚᱞ ᱛᱚᱞ ᱠᱷᱚᱫᱟ ᱠᱟᱛᱮ ᱵᱚ ᱡᱚᱢᱟ ᱦᱚᱴᱚ ᱟᱠᱟᱫ ᱫᱚ, ᱡᱟᱦᱟᱸ ᱛᱤᱱᱟᱹᱜ ᱢᱟᱝ, ᱡᱟᱦᱟᱸ ᱛᱤᱱᱟᱹᱜ ᱟᱥ ᱩᱭᱦᱟᱹᱨ ᱨᱮᱫ ᱫᱚᱦᱚ ᱠᱟᱛᱮ ᱵᱚ ᱪᱟᱞ ᱦᱚᱴᱚ ᱟᱠᱟᱫ ᱫᱚ, ᱚᱱᱟ ᱫᱚ ᱢᱟᱲᱟᱝ ᱥᱮᱫ ᱫᱚ ᱵᱟᱭ ᱪᱟᱞᱟᱜᱼᱟ, ᱵᱟᱭ ᱪᱟᱞᱟᱜᱼᱟ᱾ ᱟᱵᱚ ᱫᱚ ᱵᱚᱠᱟ ᱵᱮᱱᱟᱣ ᱞᱟᱹᱜᱤᱫ ᱜᱮ, ᱟᱵᱚ ᱫᱚ ᱡᱷᱟᱞᱠᱟᱣ ᱢᱟᱞᱠᱟᱣ ᱞᱟᱹᱜᱤᱫ ᱜᱮ, ᱟᱵᱚ ᱫᱚ ᱯᱮᱯᱟᱨ ᱨᱮ, ᱴᱤᱵᱷᱤ ᱨᱮ, ᱤᱭᱩᱴᱩᱵᱽ ᱪᱮᱱᱮᱞ ᱨᱮ ᱥᱚᱫᱚᱨ ᱥᱟᱢᱟᱝᱚᱜ ᱞᱟᱹᱜᱤᱫ ᱜᱮ᱾ ᱟᱨ ᱡᱟᱦᱟᱸ ᱛᱤᱱᱟᱹᱜ ᱜᱮ ᱟᱹᱭᱩᱨᱤᱭᱟᱹ ᱫᱚ ᱟᱠᱚᱣᱟᱜ ᱤᱢᱮᱡᱽ ᱵᱟᱲᱦᱟᱣ ᱞᱟᱹᱜᱤᱫ ᱜᱮ, ᱱᱚᱣᱟ ᱤᱧᱟᱹᱜ ᱚᱱᱛᱚᱨ ᱢᱚᱱᱮ ᱢᱮᱱᱮᱜᱼᱟᱭ᱾ ᱰᱟᱣᱩᱴ ᱱᱚᱣᱟ ᱜᱤᱧ ᱵᱩᱡᱷᱟᱹᱣᱮᱜᱼᱟ, ᱥᱚᱨᱠᱟᱨᱟᱜ ᱠᱷᱤᱞᱟᱯ ᱨᱮ ᱡᱚᱠᱷᱚᱱ ᱛᱮᱦᱮᱧ ᱢᱩᱨᱫᱟᱵᱟᱫ ᱵᱚ ᱢᱮᱱ ᱟᱠᱟᱜᱼᱟ, ᱦᱳᱥ ᱢᱮ ᱟᱣ ᱵᱚ ᱢᱮᱱ ᱟᱠᱟᱜᱼᱟ, ᱛᱚᱵᱮ ᱥᱚᱨᱠᱟᱨᱟᱜ ᱚᱲᱟᱜ ᱠᱷᱚᱱ ᱜᱮ ᱚᱱᱟ ᱫᱚ ᱥᱮᱭᱟᱜ ᱛᱟᱵᱚᱱᱟ, ᱢᱟᱲᱟᱝ ᱥᱮᱫ ᱫᱚ ᱵᱟᱭ ᱪᱟᱞᱟᱜᱼᱟ᱾ ᱥᱚᱨᱠᱟᱨᱟᱜ ᱵᱤᱨᱳᱫᱷ ᱢᱟᱱᱮ ᱫᱚ ᱵᱤᱨᱳᱫᱷᱤ ᱠᱟᱱᱟᱢ, ᱥᱚᱨᱠᱟᱨ ᱧᱩᱛᱩᱢ ᱨᱮ ᱢᱩᱨᱫᱟᱵᱟᱫ ᱢᱮᱱ ᱫᱚ ᱵᱟᱹᱭᱨᱤ ᱠᱟᱱᱟᱢ᱾ ᱛᱚᱵᱮ ᱟᱵᱚ ᱵᱟᱹᱭᱨᱤ ᱦᱚᱲᱟᱜ ᱫᱚ ᱛᱤᱥ ᱦᱚᱸ ᱢᱟᱝ ᱫᱚ ᱵᱟᱝ ᱯᱩᱨᱟᱹᱜᱼᱟ, ᱪᱮ ᱟᱥᱟ ᱦᱚᱸ ᱵᱟᱭ ᱯᱩᱨᱚᱱᱚᱜᱼᱟ᱾ ᱱᱚᱣᱟ ᱫᱚ ᱤᱧᱟᱹᱜ ᱚᱱᱛᱚᱨ ᱢᱚᱱᱮ ᱨᱮ ᱰᱟᱣᱩᱴ ᱨᱮᱱᱟᱜ ᱦᱤᱫᱤᱡ ᱩᱭᱦᱟᱹᱨ ᱠᱟᱱᱟ᱾ ᱛᱚᱵᱮ ᱫᱮ, ᱟᱯᱮ ᱚᱠᱟ ᱞᱮᱠᱟ ᱯᱮ ᱵᱩᱡᱷᱟᱹᱣᱮᱫ ᱛᱟᱵᱚᱱᱟ, ᱞᱟᱹᱭ ᱛᱟᱵᱚᱱ ᱯᱮ ᱠᱚᱢᱮᱱᱴ ᱛᱟᱞᱟᱛᱮ᱾ ᱟᱨ ᱚᱱᱮᱧ ᱢᱮᱱ ᱠᱮᱫ, ᱡᱟᱦᱟᱸ ᱫᱚ ᱦᱮᱢᱚᱱᱛ ᱥᱚᱨᱮᱱ ᱜᱚᱢᱠᱮ ᱛᱟᱹᱠᱤᱱ ᱥᱟᱶᱛᱮ ᱡᱟᱦᱟᱸ ᱛᱤᱱᱟᱹᱜ ᱜᱮ ᱵᱤᱫᱷᱟᱭᱚᱠ ᱠᱚ, ᱩᱱᱠᱩ ᱵᱤᱫᱷᱩᱣᱟᱹ ᱡᱟᱞ ᱪᱟᱴᱟᱜ ᱠᱚ ᱥᱟᱭᱤᱱ ᱥᱤᱜᱽᱱᱮᱪᱟᱨ ᱠᱟᱛᱮ ᱠᱩᱬᱵᱤ ᱠᱚᱠᱚ ᱟᱫᱮᱨ ᱠᱷᱟᱹᱲᱮᱫ ᱠᱚ ᱛᱟᱦᱮᱸᱫ, ᱛᱚᱵᱮ ᱚᱱᱠᱟᱱᱟᱜ ᱡᱩᱫᱤ ᱟᱵᱚ ᱥᱟᱢᱟᱝ ᱛᱮᱵᱚ ᱟᱹᱜᱩ ᱫᱟᱲᱮᱭᱟᱜ ᱠᱟᱱᱟ ᱟᱨ ᱵᱚ ᱵᱟᱲᱟᱭ ᱦᱚᱪᱚ ᱫᱟᱲᱮᱭᱟᱠᱚ ᱠᱟᱱᱟ, ᱛᱚᱵᱮ ᱱᱚᱣᱟ ᱦᱚᱸ ᱫᱤᱥᱚᱢ ᱦᱚᱲ ᱵᱚ ᱵᱟᱲᱟᱭ ᱦᱚᱪᱚ ᱠᱚᱢᱟ ᱡᱮ ᱚᱠᱟ ᱴᱷᱟᱶ ᱨᱮᱱᱟᱜ ᱢᱟᱲᱟᱝ ᱥᱮᱫ ᱯᱷᱚᱨᱣᱟᱨᱰ ᱟᱠᱟᱱᱟ, ᱚᱠᱟ ᱡᱟᱭᱜᱟ ᱨᱮᱱᱟᱜ ᱟᱵᱚᱣᱟᱜ ᱟᱸᱥ ᱩᱭᱦᱟᱹᱨ ᱢᱟᱲᱟᱝ ᱥᱮᱫ ᱞᱟᱦᱟ ᱟᱠᱟᱱᱟ᱾ ᱱᱚᱣᱟ ᱦᱚᱸ ᱵᱮᱥ ᱴᱷᱤᱠ ᱩᱭᱩᱝ ᱫᱚᱨᱠᱟᱨ ᱠᱟᱱᱟ᱾ ᱡᱩᱫᱤ ᱯᱷᱚᱨᱣᱟᱨᱰ ᱠᱮᱜᱼᱟ ᱠᱚ, ᱮᱱᱠᱷᱟᱱ ᱢᱟ ᱱᱟᱯᱟᱭ ᱠᱟᱛᱷᱟ᱾ ᱡᱩᱫᱤ ᱚᱸᱰᱮ ᱜᱮ ᱥᱮᱭᱟᱜ ᱠᱟᱱᱟ ᱡᱟᱦᱟᱸ ᱨᱮᱵᱚ ᱡᱚᱢᱟ ᱟᱠᱟᱫ, ᱛᱚᱵᱮ ᱴᱷᱮᱯᱚ, ᱟᱵᱚ ᱫᱚ ᱮᱸᱜᱟ ᱠᱟᱹᱴᱩᱵ, ᱮᱸᱜᱟ ᱠᱟᱹᱴᱩᱵ ᱜᱮᱵᱚ ᱱᱚᱝᱠᱟᱣᱟᱭᱟ᱾ ᱢᱟᱹᱡᱷᱤ ᱯᱟᱨᱜᱟᱱᱟ ᱠᱚ ᱥᱟᱹᱜᱟᱹᱭ ᱠᱚ ᱫᱚᱦᱚ ᱜᱚᱫᱟ, ᱟᱹᱛᱩ ᱟᱹᱛᱩ ᱠᱚ ᱰᱷᱟᱸᱰᱨᱟ ᱰᱟᱠᱮ ᱜᱚᱫᱟ᱾ ᱟᱵᱚ ᱫᱚ ᱡᱟᱸᱜᱟ ᱯᱩᱴᱟᱹ ᱵᱚ ᱚᱰᱚᱠᱚᱜ ᱛᱮ ᱨᱮᱞᱤ ᱨᱮᱵᱚ ᱢᱮᱱᱟ, "ᱟᱹᱫᱤᱵᱟᱹᱥᱤ ᱮᱠᱛᱟ ᱡᱤᱱᱫᱟᱵᱟᱫ, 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 ᱡᱤᱱᱫᱟᱵᱟᱫ᱾" ᱟᱨ ᱡᱟᱦᱟᱸᱭ ᱵᱟᱹᱭᱨᱤ ᱠᱟᱱᱟ ᱩᱱᱤ ᱧᱩᱛᱩᱢ ᱛᱮ ᱢᱩᱨᱫᱟᱵᱟᱫ, ᱢᱩᱨᱫᱟᱵᱟᱫ᱾ ᱟᱵᱚ ᱫᱚ ᱱᱚᱣᱟ ᱡᱤᱱᱫᱟᱵᱟᱫ, ᱢᱩᱨᱫᱟᱵᱟᱫ ᱢᱮᱱ ᱨᱮᱜᱮ ᱠᱚ ᱫᱚᱦᱚ ᱠᱟᱵᱚᱱᱟ ᱟᱨ ᱠᱩᱬᱵᱤ ᱠᱚᱠᱚ ᱠᱷᱟᱹᱲ ᱜᱚᱫ ᱠᱟᱠᱚᱣᱟ᱾ ᱡᱩᱫᱤ ᱟᱵᱚ ᱱᱚᱣᱟ ᱨᱮᱱᱟᱜ ᱵᱟᱰᱟᱭ ᱵᱟᱵᱚ ᱪᱮᱥᱴᱟᱭᱟ, ᱵᱟᱵᱚ ᱠᱩᱨᱩᱢᱩᱴᱩᱭᱟ ᱩᱭᱩᱝ ᱞᱟᱹᱜᱤᱫ, ᱮᱱᱠᱷᱟᱱ ᱟᱵᱚ ᱫᱚ ᱱᱤᱠᱟᱹ ᱜᱮᱵᱚ ᱛᱟᱦᱮᱱᱟ, ᱱᱤᱠᱟᱹ ᱜᱮᱵᱚ ᱛᱟᱦᱮᱱᱟ᱾ ᱠᱩᱬᱵᱤ ᱢᱟᱦᱟᱛᱚ ᱠᱚ ᱯᱩᱨᱟᱹ ᱠᱚ ᱪᱷᱩᱴᱟᱹᱣ ᱠᱚᱣᱟ, ᱟᱵᱚ ᱦᱚᱸ ᱱᱚᱝᱠᱟ ᱵᱚ ᱪᱷᱩᱴᱟᱹᱣ ᱠᱚᱣᱟ᱾ ᱛᱚᱵᱮ ᱡᱟᱦᱟᱸ ᱫᱷᱟᱹᱨᱤᱡ ᱵᱚ ᱥᱮᱴᱮᱨᱚᱜᱼᱟ, ᱮᱸᱰᱮ ᱜᱮ ᱟᱵᱚᱣᱟᱜ ᱡᱟᱦᱟᱸ ᱛᱤᱱᱟᱹᱜ ᱢᱟᱝ, ᱡᱟᱦᱟᱸ ᱛᱤᱱᱟᱹᱜ ᱵᱤᱨᱳᱫᱷ ᱨᱮᱱᱟᱜ ᱠᱟᱹᱢᱤ ᱛᱟᱵᱚᱱ, ᱮᱸᱰᱮ ᱜᱮ ᱥᱮᱭᱟᱜ ᱛᱟᱵᱚᱱᱟ᱾ ᱡᱩᱫᱤ ᱥᱮᱱ ᱠᱟᱛᱮ ᱵᱟᱵᱚ ᱩᱭᱩᱝᱟ, ᱵᱟᱵᱚ ᱧᱮᱞᱟ, ᱡᱟᱦᱟᱸᱭ ᱡᱟᱦᱟᱸᱭ ᱠᱚ ᱥᱚᱨᱠᱟᱨᱤ ᱠᱚᱨᱢᱚᱪᱟᱨᱤ, ᱥᱚᱨᱠᱟᱨᱤ ᱜᱩᱛᱤ ᱠᱚ, ᱥᱚᱨᱠᱟᱨᱤ ᱠᱟᱹᱢᱤᱭᱟᱹ ᱠᱚ ᱡᱟᱦᱟᱸ ᱠᱚ ᱨᱤᱥᱤᱵᱷ ᱟᱠᱟᱫ ᱫᱚ, ᱨᱤᱥᱤᱵᱷ ᱨᱮ ᱡᱩᱫᱤ ᱠᱚ ᱫᱚᱦᱚ ᱩᱨᱤᱡ ᱟᱠᱟᱫᱼᱟ, ᱢᱟᱲᱟᱝ ᱥᱮᱫ ᱵᱟᱠᱚ ᱯᱷᱚᱨᱣᱟᱨᱰ ᱟᱠᱟᱫᱼᱟ, ᱮᱱᱠᱷᱟᱱ ᱟᱵᱚ ᱫᱚ ᱡᱮ ᱠᱮ ᱥᱮᱭ ᱜᱮ, ᱡᱮ ᱠᱮ ᱥᱮᱭ ᱜᱮ, ᱡᱟᱦᱟᱸ ᱞᱮᱠᱟ ᱛᱟᱦᱟᱸ ᱞᱮᱠᱟ, ᱡᱟᱦᱟᱸ ᱞᱮᱠᱟ ᱛᱟᱦᱟᱸ ᱞᱮᱠᱟ᱾ ᱢᱟᱱᱮ ᱟᱵᱚ ᱫᱚ ᱱᱤᱝᱠᱟᱹ ᱜᱮ, ᱱᱤᱝᱠᱟᱹ ᱜᱮ, ᱱᱤᱝᱠᱟᱹ ᱜᱮ, ᱱᱤᱝᱠᱟᱹ ᱜᱮ᱾ ᱠᱩᱬᱵᱤ ᱠᱚᱫᱚ ᱠᱚ ᱵᱚᱞᱚ ᱜᱚᱫ ᱠᱚᱣᱟ ᱠᱷᱟᱥ ᱢᱮᱱᱛᱮ, ᱚᱱᱠᱟ ᱜᱮ᱾ ᱪᱮᱫᱟᱜ ᱥᱮ ᱟᱵᱚᱨᱮᱱ ᱡᱟᱦᱟᱸ ᱛᱤᱱᱟᱹᱜ ᱜᱮ ᱱᱮᱛᱟ ᱢᱚᱱᱛᱨᱤ ᱢᱮᱱᱟᱜ ᱟᱠᱟᱫ ᱠᱚᱫᱚ, ᱩᱱᱠᱩ ᱢᱟ ᱟᱵᱚ ᱢᱟ ᱵᱟᱠᱚ ᱵᱩᱡᱷᱟᱹᱣ ᱞᱮᱫ ᱵᱚᱱᱟ, ᱵᱟᱠᱚ ᱠᱷᱚᱡᱽ ᱛᱚᱞᱟᱥ ᱞᱮᱫ ᱵᱚᱱᱟ᱾ ᱱᱤᱛᱚᱜ ᱟᱠᱚ ᱠᱚ ᱥᱟᱭᱤᱱ ᱠᱮᱜᱼᱟ, ᱥᱤᱜᱽᱱᱮᱪᱟᱨ ᱠᱮᱜᱼᱟ ᱠᱚ, ᱮᱱᱠᱷᱟᱱ ᱟᱵᱚ ᱵᱚᱠᱟ ᱵᱚ ᱵᱮᱱᱟᱣ ᱮᱱᱟ᱾ ᱟᱨ ᱩᱱᱠᱩ ᱡᱟᱦᱟᱸ ᱛᱤᱱᱟᱹᱜ ᱦᱮᱢᱚᱱᱛ ᱥᱚᱨᱮᱱ ᱜᱚᱢᱠᱮ ᱛᱟᱹᱠᱤᱱ ᱥᱟᱶᱛᱮ ᱡᱟᱦᱟᱸ ᱛᱤᱱᱟᱹᱜ ᱜᱮ ᱞᱟᱛᱟᱨ ᱫᱷᱟᱯ ᱨᱮ ᱵᱤᱫᱷᱩᱣᱟᱹ ᱵᱤᱫᱷᱟᱭᱚᱠ ᱠᱚ ᱢᱮᱱᱟᱜ ᱟᱠᱟᱫ ᱠᱚᱣᱟ, ᱡᱟᱦᱟᱸ ᱛᱤᱱᱟᱹᱜ ᱥᱟᱝᱥᱚᱫ ᱠᱚ ᱢᱮᱱᱟᱜ ᱟᱠᱟᱫ ᱠᱚᱣᱟ, ᱡᱟᱦᱟᱸ ᱛᱤᱱᱟᱹᱜ ᱠᱚ ᱥᱟᱭᱤᱱ ᱥᱤᱜᱽᱱᱮᱪᱟᱨ ᱟᱠᱟᱫ, ᱩᱱᱠᱩ ᱫᱚ ᱢᱟᱦᱟᱛᱚ ᱠᱚᱣᱟᱜ, ᱠᱩᱬᱵᱤ ᱠᱚᱣᱟᱜ ᱯᱷᱟᱱᱰ ᱠᱷᱚᱱ ᱴᱟᱠᱟ ᱠᱚ ᱦᱟᱵᱚᱲᱮᱱᱟ, ᱦᱩᱯᱩᱡ ᱠᱚ ᱠᱷᱟᱹᱲᱮᱫ ᱠᱚᱣᱟ᱾ ᱛᱚᱵᱮ ᱚᱠᱟ ᱞᱮᱠᱟ ᱵᱚ ᱴᱷᱤᱠᱟᱹ ᱠᱮᱭᱟ? ᱚᱠᱟ ᱞᱮᱠᱟ ᱵᱚ ᱵᱟᱲᱟᱭ ᱜᱚᱫ ᱠᱮᱭᱟ? ᱵᱟᱝ, ᱵᱟᱠᱷᱟᱱ ᱱᱤᱛᱚᱜ ᱫᱚ ᱛᱟᱞᱟ ᱚᱲᱟᱜ ᱪᱮ ᱵᱷᱤᱛᱤᱨ ᱚᱲᱟᱜ ᱨᱮᱠᱚ ᱵᱚᱞᱚ ᱠᱚᱜ ᱛᱮ ᱯᱩᱨᱟᱹ ᱠᱚ ᱡᱚᱢ ᱡᱚᱝᱟ, ᱟᱨ ᱟᱵᱚ ᱫᱚ ᱠᱩᱰᱟᱹᱢ ᱥᱮᱫᱟᱜ ᱛᱚᱨᱚᱡ ᱦᱚᱸ ᱵᱟᱝ ᱡᱩᱴᱟᱹᱣ ᱟᱵᱚᱱᱟ᱾ ᱛᱚᱵᱮ ᱱᱚᱜᱼᱚ ᱱᱚᱝᱠᱟ ᱜᱮ ᱵᱷᱤᱛᱤᱨ ᱨᱮᱱᱟᱜ ᱠᱟᱛᱷᱟ ᱦᱚᱸ ᱩᱭᱩᱝ ᱫᱚᱨᱠᱟᱨ ᱢᱮᱱᱟᱜ ᱟᱠᱟᱫ ᱛᱟᱵᱚᱱᱟ᱾ ᱥᱚᱨᱠᱟᱨ ᱵᱤᱨᱳᱫᱷ ᱨᱮ ᱡᱚᱠᱷᱚᱱ ᱟᱵᱚ ᱵᱚ ᱟᱣᱟᱡᱽ ᱟᱠᱟᱫᱼᱟ, ᱟᱵᱚ ᱵᱚ ᱟᱸᱫᱳᱲ ᱟᱠᱟᱫᱼᱟ, ᱠᱩᱬᱵᱤ ᱵᱤᱨᱳᱫᱷ ᱨᱮ ᱡᱚᱠᱷᱚᱱ ᱵᱚ ᱢᱩᱨᱫᱟᱵᱟᱫ ᱟᱠᱟᱫᱼᱟ, ᱛᱚᱵᱮ ᱥᱚᱨᱠᱟᱨᱟᱜ ᱠᱟᱹᱢᱤ ᱵᱮᱥᱟ ᱪᱮ ᱵᱟᱹᱲᱤᱡᱟ, ᱟᱨ ᱡᱟᱦᱟᱸ ᱵᱚ ᱪᱷᱩᱴᱟᱹᱣ ᱟᱠᱟᱱ ᱫᱚ ᱚᱱᱟ ᱜᱮᱞᱮ ᱵᱤᱞᱤᱜ ᱠᱟᱱᱟ ᱪᱮ ᱵᱟᱝᱟ, ᱱᱚᱣᱟ ᱦᱚᱸ ᱵᱟᱰᱟᱭ ᱛᱮᱭᱟᱜ ᱢᱮᱱᱟᱜ ᱟᱠᱟᱫ ᱛᱟᱵᱚᱱᱟ᱾ ᱛᱚᱵᱮ ᱫᱮ, ᱡᱟᱦᱟᱸᱭ ᱡᱟᱦᱟᱸᱭ ᱠᱚ ᱡᱟᱦᱟᱸ ᱫᱷᱟᱹᱨᱤᱡ ᱵᱚ ᱥᱮᱴᱮᱨ ᱟᱠᱟᱱᱟ, ᱡᱟᱦᱟᱸ ᱫᱷᱟᱹᱨᱤᱡ ᱨᱮᱞᱤ ᱨᱟᱸᱜᱟᱣ ᱠᱟᱛᱮ ᱵᱚ ᱥᱮᱴᱮᱨ ᱟᱠᱟᱱᱟ, ᱚᱞ ᱛᱚᱞ ᱠᱷᱚᱫᱟ ᱠᱟᱛᱮ ᱵᱚ ᱡᱚᱢᱟ ᱮᱢ ᱟᱠᱟᱜᱼᱟ, ᱡᱟᱦᱟᱸᱭ ᱠᱚ ᱨᱤᱥᱤᱵᱷ ᱟᱠᱟᱜᱼᱟ, ᱩᱱᱠᱩ ᱴᱷᱮᱱ ᱥᱮᱱ ᱠᱟᱛᱮ ᱟᱵᱚ ᱠᱷᱚᱡᱽ ᱛᱚᱞᱟᱥ ᱫᱚᱨᱠᱟᱨ ᱢᱮᱱᱟᱜ ᱟᱠᱟᱫ ᱛᱟᱵᱚᱱᱟ᱾ ᱢᱟᱲᱟᱝ ᱥᱮᱫ ᱠᱚ ᱯᱷᱚᱨᱣᱟᱨᱰ ᱟᱠᱟᱫ ᱥᱮ ᱟᱠᱚ ᱴᱷᱮᱱ ᱠᱚ ᱥᱚᱜᱮ ᱟᱠᱟᱜᱼᱟ, ᱥᱩᱸᱫᱩᱡ ᱟᱠᱟᱜᱼᱟ, ᱪᱮ ᱟᱠᱚᱣᱟᱜ ᱯᱚᱠᱮᱴ ᱨᱮᱠᱚ ᱥᱮᱭᱟ ᱦᱚᱪᱚᱭᱮᱜᱼᱟ, ᱱᱚᱣᱟ ᱦᱚᱸ ᱵᱟᱰᱟᱭ ᱛᱮᱭᱟᱜ ᱢᱮᱱᱟᱜ ᱟᱠᱟᱫ ᱛᱟᱵᱚᱱᱟ᱾ ᱛᱚᱵᱮ ᱫᱮ, ᱡᱟᱦᱟᱸᱭ ᱠᱚ ᱡᱩᱫᱤ ᱨᱟᱹᱜᱤ ᱨᱟᱸᱜᱟᱣᱱᱟ ᱨᱮ ᱵᱚ ᱥᱮᱞᱮᱫ ᱥᱩᱨ ᱟᱠᱟᱱᱟ, ᱟᱵᱚ ᱦᱚᱸ ᱡᱚᱛᱚ ᱦᱚᱲ ᱠᱩᱠᱞᱤ ᱵᱚ ᱫᱚᱦᱚᱭ ᱢᱟ, ᱡᱟᱦᱟᱸ ᱛᱤᱱᱟᱹᱜ ᱟᱹᱭᱩᱨᱤᱭᱟᱹ ᱜᱚᱢᱠᱮ ᱠᱚᱠᱚ ᱛᱟᱦᱮᱸ ᱠᱟᱱᱟ, ᱩᱱᱠᱩ ᱠᱚᱴᱷᱮᱱ ᱠᱩᱠᱞᱤ ᱵᱚ ᱫᱚᱦᱚᱭ ᱢᱟ ᱡᱮ ᱱᱚᱜᱼᱚᱭ ᱡᱮ ᱜᱚᱢᱠᱮ ᱟᱵᱚ ᱨᱟᱸᱜᱟᱣᱱᱟ ᱨᱮᱞᱤ ᱨᱮᱵᱚ ᱚᱰᱚᱠ ᱞᱮᱱ, ᱚᱞ ᱛᱚᱞ ᱠᱷᱚᱫᱟ ᱠᱟᱛᱮ ᱡᱟᱦᱟᱸ ᱨᱮᱵᱚ ᱡᱚᱢᱟ ᱟᱠᱟᱫ, ᱡᱟᱦᱟᱸᱭ ᱫᱚᱭ ᱟᱛᱟᱝ ᱟᱸᱡᱽᱞᱮ ᱟᱠᱟᱫ ᱪᱮ ᱨᱤᱥᱤᱵᱷ ᱟᱠᱟᱫ, ᱛᱚᱵᱮ ᱩᱱᱤ ᱢᱟᱲᱟᱝ ᱥᱮᱫ ᱮ ᱯᱷᱚᱨᱣᱟᱨᱰ ᱟᱠᱟᱫ ᱪᱮ ᱵᱟᱝᱟ, ᱱᱚᱣᱟ ᱦᱚᱸ ᱠᱩᱠᱞᱤ ᱛᱟᱵᱚᱱ ᱛᱟᱦᱮᱱ ᱢᱟ᱾ ᱠᱩᱠᱞᱤ ᱛᱟᱵᱚᱱ ᱛᱟᱦᱮᱱ ᱢᱟ, ᱡᱩᱫᱤ ᱩᱱᱠᱩ ᱟᱹᱭᱩᱨᱤᱭᱟᱹ ᱜᱚᱢᱠᱮ ᱠᱚ ᱚᱱᱟ ᱤᱫᱤ ᱠᱟᱛᱮ ᱡᱟᱦᱟᱱᱟᱜ ᱛᱮᱞᱟ ᱵᱟᱠᱚ ᱮᱢᱟᱵᱚᱱ ᱠᱟᱱᱟ, ᱛᱚᱵᱮ ᱩᱱᱠᱩ ᱫᱚ ᱪᱚᱯᱯᱚᱞ ᱡᱩᱛᱟᱹ ᱫᱮᱵᱚᱱ ᱟᱨᱟᱣ ᱟᱠᱚᱣᱟ, ᱡᱮᱢᱚᱱ ᱦᱤᱡᱩᱜ ᱠᱟᱱ ᱫᱤᱱ ᱨᱮ ᱵᱚᱠᱟ ᱟᱞᱚ ᱠᱚ ᱵᱮᱱᱟᱣ ᱫᱟᱲᱮᱭᱟᱵᱚᱱ ᱢᱟ᱾ ᱟᱨ ᱵᱟᱠᱷᱟᱱ ᱩᱱᱠᱩ ᱫᱚ ᱥᱚᱨᱠᱟᱨ ᱥᱟᱞᱟᱜ ᱥᱟᱹᱜᱟᱹᱭ ᱠᱚ ᱫᱚᱦᱚ ᱠᱟᱜᱼᱟ, ᱟᱨ ᱟᱵᱚ ᱫᱚᱠᱚ ᱦᱚᱦᱚ ᱟᱵᱚᱱᱟ, ᱟᱨᱦᱚᱸ ᱥᱚᱨᱠᱟᱨ ᱵᱤᱨᱳᱫᱷ ᱨᱮᱠᱚ ᱢᱮᱱ ᱦᱚᱪᱚ ᱵᱚᱱᱟ᱾ ᱛᱚᱵᱮ ᱠᱟᱹᱢᱤ ᱦᱚᱸ ᱦᱟᱱᱛᱮ ᱟᱠᱚᱣᱟᱜ, ᱟᱨ ᱱᱚᱛᱮ ᱡᱟᱜᱽᱣᱟᱨ ᱧᱩᱛᱩᱢ ᱛᱮᱦᱚᱸ ᱟᱠᱚᱣᱟᱜ᱾ ᱢᱮᱱᱠᱷᱟᱱ ᱟᱠᱚᱣᱟᱜ ᱫᱚ ᱜᱚᱴᱟ ᱯᱟᱲᱟ ᱜᱮ ᱯᱷᱟᱭᱫᱟ, ᱟᱨ ᱟᱵᱚ ᱫᱚ ᱱᱚᱝᱠᱟ ᱨᱮᱜᱮ ᱠᱟᱭᱫᱟ᱾ ᱛᱚᱵᱮ ᱫᱮ, ᱤᱧ ᱥᱟᱢ ᱦᱩᱰᱤᱧ ᱢᱟᱨᱟᱝ ᱵᱚᱭᱦᱟ ᱢᱤᱥᱤ ᱠᱚ, ᱜᱚᱢᱠᱮ ᱠᱚ, ᱜᱟᱛᱮ ᱠᱚ, ᱡᱩᱫᱤ ᱱᱚᱣᱟ ᱵᱷᱤᱰᱤᱭᱳ ᱵᱮᱱᱟᱣ ᱵᱟᱲᱟ ᱠᱟᱛᱮᱧ ᱵᱷᱩᱞ ᱟᱠᱟᱫᱼᱟ, ᱮᱱᱛᱮ ᱨᱮᱦᱚᱸ ᱠᱚᱢᱮᱱᱴ ᱛᱟᱞᱟᱛᱮ ᱞᱟᱹᱭ ᱛᱟᱵᱚᱱ ᱯᱮ᱾ ᱡᱩᱫᱤ ᱟᱯᱮ ᱯᱮ ᱠᱩᱥᱤᱭᱟᱜ ᱜᱮ ᱛᱟᱵᱚᱱᱟ ᱱᱚᱣᱟ ᱤᱧᱟᱹᱜ ᱵᱷᱤᱰᱤᱭᱳ, ᱛᱚᱵᱮ ᱰᱷᱮᱨ ᱠᱷᱚᱱ ᱰᱷᱮᱨ ᱡᱷᱟᱨᱟᱣ ᱯᱟᱥᱱᱟᱣ ᱛᱟᱵᱚᱱ ᱯᱮ᱾ ᱟᱨ ᱡᱟᱦᱟᱸᱭ ᱠᱚ ᱪᱮᱱᱮᱞ ᱨᱮᱯᱮ ᱱᱟᱣᱟ ᱜᱮ ᱠᱷᱟᱱ, ᱪᱮᱱᱮᱞ ᱥᱟᱞᱟᱜ ᱨᱮ ᱡᱚᱲᱟᱣ ᱡᱚᱯᱲᱟᱣ ᱛᱟᱦᱮᱸ ᱠᱚᱜ ᱛᱟᱵᱚᱱ ᱯᱮ᱾ ᱟᱨ ᱰᱷᱮᱨ ᱠᱷᱚᱱ ᱰᱷᱮᱨ ᱡᱩᱫᱤ ᱯᱮ ᱠᱩᱥᱤᱭᱟᱫᱟ, ᱫᱮ ᱱᱟᱥᱮᱱᱟᱜ ᱞᱟᱭᱤᱠ ᱛᱟᱨᱟ ᱧᱚᱜ ᱠᱟᱜ ᱛᱟᱵᱚᱱ ᱯᱮ᱾ ᱛᱚᱵᱮ ᱢᱟ, ᱤᱧ ᱥᱟᱢ ᱦᱩᱰᱤᱧ ᱢᱟᱨᱟᱝ ᱵᱚᱭᱦᱟ ᱢᱤᱥᱤ ᱠᱚ, ᱜᱚᱢᱠᱮ ᱠᱚ, ᱜᱟᱛᱮ ᱠᱚ, ᱛᱮᱦᱮᱧᱟᱜ ᱱᱚᱣᱟ ᱠᱷᱟᱴᱚ ᱢᱟᱪᱷᱟ ᱵᱟᱨ ᱯᱚᱫ ᱟᱲᱟᱝ ᱵᱷᱤᱰᱤᱭᱳ ᱫᱚ ᱱᱚᱰᱮ ᱜᱮᱵᱚ ᱠᱮᱪᱮᱫ ᱟᱹᱜᱩᱭᱟ᱾ ᱟᱨᱦᱚᱸᱧ ᱦᱤᱡᱩᱜ ᱛᱟᱵᱚᱱᱟ ᱱᱚᱝᱠᱟ ᱜᱮ ᱤᱧᱟᱹᱜ ᱚᱱᱛᱚᱨ ᱨᱮᱱᱟᱜ ᱠᱟᱛᱷᱟ ᱡᱟᱦᱟᱸ ᱥᱮᱛᱮᱧᱚᱜᱼᱟ ᱩᱭᱦᱟᱹᱨ ᱛᱮ, ᱚᱱᱟ ᱟᱯᱮ ᱠᱚ ᱛᱟᱞᱟᱛᱤᱧ ᱥᱚᱫᱚᱨ ᱥᱟᱢᱟᱝ ᱛᱟᱵᱚᱱᱟ᱾ ᱢᱟ ᱮᱱᱠᱷᱟᱱ ᱥᱟᱱᱟᱢ ᱠᱚ ᱢᱩᱪᱟᱹᱫ ᱚᱠᱛᱚ ᱨᱮ ᱫᱚᱦᱲᱟ ᱛᱮ ᱫᱮ ᱥᱟᱱᱟᱢ ᱠᱚ ᱡᱚᱦᱟᱨ᱾